ᱨᱟᱹᱭᱞᱟᱹᱯᱟᱲᱟ ᱟᱛᱳ ᱨᱮᱱ ᱢᱟᱹᱡᱷᱤ ᱵᱟᱵᱟ, ᱛᱤᱦᱤᱧ ᱚᱱᱟ ᱩᱱᱤᱭᱟᱜ ᱢᱤᱫ ᱵᱟᱨ ᱠᱟᱛᱷᱟ ᱫᱟᱣ ᱦᱟᱛᱟᱣ ᱦᱩᱭᱩᱜ ᱠᱟᱱᱟ᱾ ᱪᱮᱫᱟᱜ ᱥᱮ ᱟᱵᱚ ᱛᱟᱞᱟᱨᱮ ᱡᱚᱛᱚ ᱢᱟᱹᱡᱷᱤ ᱯᱟᱨᱜᱟᱱᱟ ᱨᱟᱡᱽ ᱞᱮᱠᱟᱛᱮ ᱩᱱᱤᱭᱟᱜ ᱟᱵᱚ ᱫᱮ ᱫᱮᱞᱟ ᱱᱚᱣᱟ ᱥᱟᱱᱛᱟᱞ ᱠᱟᱱᱟ ᱵᱚᱱ᱾ ᱛᱚ ᱛᱤᱦᱤᱧ ᱫᱚᱵᱚᱱ ᱵᱩᱡᱷᱟᱹᱣᱟ ᱪᱤᱠᱟᱛᱮ ᱟᱵᱚ ᱵᱚᱱ ᱟᱹᱫᱤᱵᱟᱹᱥᱤ ᱠᱟᱱᱟ᱾ ᱠᱷᱟᱹᱞᱤ ᱵᱚᱱ ᱞᱟᱹᱭᱟᱜ ᱠᱟᱱᱟ ᱥᱟᱱᱛᱟᱞ, ᱟᱫᱚ ᱟᱹᱫᱤᱵᱟᱹᱥᱤ ᱪᱤᱠᱟ ᱛᱮᱵᱚᱱ ᱞᱟᱹᱭᱟᱜ ᱠᱟᱱᱟ, ᱚᱱᱟᱧ ᱞᱟᱹᱭ ᱟᱸᱡᱚᱢ ᱟᱵᱚᱱᱟ᱾ ᱛᱟᱦᱞᱮ ᱛᱤᱦᱤᱧ ᱢᱟ ᱟᱵᱚ ᱨᱟᱹᱭᱞᱟᱹᱯᱟᱲᱟ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱚᱱᱟ ᱥᱟᱶᱛᱮ ᱟᱨ ᱟᱛᱳ ᱢᱚᱬᱮ ᱦᱚᱲ ᱠᱚ, ᱟᱰᱮ ᱯᱟᱥᱮ ᱨᱮᱱ ᱥᱟᱱᱟᱢ ᱵᱩᱫᱽᱫᱷᱤᱡᱤᱵᱤ ᱟᱨ ᱪᱷᱟᱛᱨᱚ ᱡᱩᱣᱟᱹᱱ ᱠᱚᱲᱟ ᱠᱩᱲᱤ ᱠᱚ, ᱟᱨ ᱚᱱᱟ ᱥᱟᱶᱛᱮ ᱫᱚᱠᱠᱷᱤᱱ ᱫᱤᱱᱟᱡᱽᱯᱩᱨ ᱥᱟᱱᱛᱟᱞᱤ ᱩᱛᱛᱚᱨ ᱵᱚᱝᱜᱚ ᱥᱟᱱᱛᱟᱞ ᱡᱮᱜᱮᱛ ᱵᱤᱨᱫᱟᱹᱜᱟᱲ ᱨᱮᱱ ᱡᱟᱦᱟᱸ ᱚᱸᱰᱮᱱ ᱠᱚ ᱯᱷᱟᱣᱩᱱᱰᱟᱨ, ᱚᱱᱟ ᱥᱟᱶᱛᱮ ᱢᱟᱪᱮᱫ ᱢᱟᱪᱮᱛᱟᱹᱱᱤ ᱟᱨ ᱠᱩᱲᱤ ᱠᱚᱲᱟ ᱠᱚ᱾ ᱟᱫᱚ ᱛᱤᱦᱤᱧ ᱥᱟᱱᱟᱢ ᱠᱚᱜᱮ ᱤᱧ ᱥᱮᱱ ᱠᱷᱚᱱ ᱦᱩᱞ ᱡᱚᱦᱟᱨ᱾ ᱪᱮᱫᱟᱜ ᱥᱮ ᱛᱤᱦᱤᱧ ᱦᱩᱞ ᱪᱮᱫ ᱞᱮᱠᱟᱱ ᱡᱤᱱᱤᱥ ᱠᱟᱱᱟ ᱟᱨ ᱟᱵᱚ ᱛᱤᱦᱤᱧ ᱟᱹᱫᱤᱵᱟᱹᱥᱤ ᱪᱮᱫ ᱞᱮᱠᱟ ᱛᱮᱵᱚᱱ ᱩᱯᱨᱩᱢ ᱟᱠᱟᱱᱟ, ᱟᱨ ᱛᱤᱦᱤᱧ ᱚᱞ ᱵᱮᱝᱜᱚᱞ ᱟᱹᱫᱤᱵᱟᱹᱥᱤ ᱥᱴᱩᱰᱮᱱᱴᱥ ᱤᱭᱩᱱᱤᱭᱚᱱ ᱪᱮᱫᱟᱜ ᱵᱮᱱᱟᱜ ᱠᱟᱱᱟ, ᱟᱵᱚ ᱞᱟᱹᱠᱛᱤ ᱥᱮ ᱵᱟᱝ, ᱵᱟᱨᱭᱟ ᱰᱤᱥᱴᱨᱤᱠᱴ ᱨᱮᱱ ᱦᱚᱲ ᱟᱵᱚ ᱵᱚᱱ ᱵᱤᱪᱟᱹᱨᱟ᱾ ᱞᱟᱹᱴᱩ ᱞᱟᱹᱴᱩ ᱵᱳᱭ ᱵᱚᱱ ᱯᱟᱲᱦᱟᱣ ᱚᱲᱮᱡ ᱟᱠᱟᱜᱼᱟ, ᱟᱨ ᱟᱵᱚᱨᱮᱱ ᱯᱷᱩᱨᱜᱟᱹᱞ ᱫᱤᱥᱚᱢ ᱠᱚ ᱵᱮᱱᱟᱣ ᱟᱠᱟᱫ ᱥᱤᱫᱟᱹ ᱠᱟᱹᱱᱦᱩ ᱫᱚ ᱫᱤᱥᱚᱢ ᱠᱚ ᱚᱲᱮᱡ ᱟᱠᱟᱜᱼᱟ᱾ ᱟᱨ ᱚᱱᱟ ᱫᱚᱵᱚᱱ ᱚᱲᱮᱡ ᱛᱩᱫ ᱠᱟᱱ ᱛᱮᱵᱚᱱ ᱡᱤᱛᱠᱟᱹᱨ ᱠᱟᱱᱟ᱾ ᱟᱨ ᱟᱹᱫᱤᱵᱟᱹᱥᱤ ᱞᱮᱠᱟᱛᱮ ᱚᱠᱟ ᱡᱟᱭᱜᱟ ᱨᱮ ᱴᱷᱟᱶ ᱢᱮᱱᱟᱜ ᱵᱚᱱᱟ? ᱵᱟᱠᱷᱟᱡ ᱟᱵᱚ ᱵᱚᱱ ᱢᱮᱱᱟ ᱟᱹᱫᱤᱵᱟᱹᱥᱤ ᱠᱟᱹᱱᱟᱹᱧ, ᱦᱩᱞ ᱵᱟᱝ ᱠᱟᱛᱮ ᱱᱤᱛ ᱫᱚᱢ ᱧᱩ ᱵᱩᱞ ᱟᱠᱟᱱᱟ᱾ ᱟᱫᱚᱢ ᱞᱟᱹᱭᱫᱟ ᱤᱧ ᱫᱚᱧ ᱟᱹᱫᱤᱵᱟᱹᱥᱤ ᱠᱟᱱ᱾ ᱟᱫᱚ ᱟᱢ ᱵᱚᱭᱦᱟ ᱪᱮᱫ ᱞᱮᱠᱟᱱ ᱟᱹᱫᱤᱵᱟᱹᱥᱤ ᱠᱟᱱᱟᱢ? ᱟᱨ ᱟᱢ ᱥᱟᱢᱟᱝ ᱨᱮ ᱛᱤᱦᱤᱧ ᱚᱞ ᱵᱮᱝᱜᱚᱞ ᱥᱴᱩᱰᱮᱱᱴ ᱤᱭᱩᱱᱤᱭᱚᱱ ᱵᱮᱱᱟᱣ ᱠᱟᱱ ᱪᱮᱫᱟᱜ? ᱟᱨ ᱱᱚᱣᱟ ᱵᱮᱱᱟᱣ ᱨᱮ ᱪᱮᱫ ᱠᱷᱟᱹᱛᱤᱨ ᱟᱵᱚ ᱵᱚᱱ ᱧᱮᱞᱟ ᱟᱨ ᱟᱵᱚᱨᱮᱱ ᱵᱤᱨ ᱵᱟᱱᱴᱟ ᱱᱩᱠᱩ ᱥᱟᱢᱟᱝ ᱨᱮ ᱥᱟᱹᱠᱷᱤ ᱠᱟᱛᱮ ᱟᱵᱚ ᱵᱚᱱ ᱜᱟᱞᱚᱪ ᱠᱟᱱᱟ᱾ ᱟᱨ ᱟᱵᱚ ᱵᱚᱱ ᱜᱟᱞᱚᱪᱟ, ᱪᱮᱫᱟᱜ ᱵᱚᱱ ᱜᱟᱞᱚᱪᱟ? ᱛᱤᱦᱤᱧ ᱫᱚ ᱟᱵᱚᱨᱮᱱ ᱫᱚᱠᱠᱷᱤᱱ ᱫᱤᱱᱟᱡᱽᱯᱩᱨ ᱳᱭᱮᱥᱴ ᱵᱮᱝᱜᱚᱞ ᱨᱮᱱ ᱵᱷᱟᱭᱤᱥ ᱯᱨᱮᱥᱤᱰᱮᱱᱴ ᱡᱟᱦᱟᱸᱭ ᱞᱟᱹᱭ ᱠᱮᱫᱟ ᱤᱛᱤᱦᱟᱥ ᱠᱟᱱᱟ᱾ ᱟᱫᱚ ᱵᱚᱭᱦᱟ, ᱟᱪᱪᱷᱟ, ᱛᱤᱦᱤᱧ ᱦᱩᱞ ᱞᱮᱫᱟ ᱠᱚ ᱥᱤᱫᱟᱹ ᱠᱟᱹᱱᱦᱩ, ᱩᱱᱠᱩ ᱦᱚᱸ ᱱᱚᱝᱠᱟᱱ ᱫᱤᱱ ᱠᱚ ᱵᱮᱱᱟᱣ ᱞᱮᱫᱟ ᱟᱨ ᱟᱠᱚᱣᱟᱜ ᱛᱚ ᱜᱚᱡ ᱰᱟᱴᱟ ᱠᱟᱛᱮ, ᱢᱟᱭᱟᱢ ᱫᱟᱜ ᱞᱤᱸᱜᱤ ᱠᱟᱛᱮ ᱫᱤᱥᱚᱢ ᱠᱚ ᱯᱷᱩᱨᱜᱟᱹᱞ ᱞᱮᱫᱟ᱾ ᱚᱱᱟᱛᱮ ᱩᱱᱠᱩ ᱟᱵᱚ ᱱᱚᱣᱟ ᱪᱤᱛᱟᱹᱨ ᱥᱟᱢᱟᱝ ᱨᱮᱵᱚᱱ ᱜᱟᱞᱚᱪᱮᱜᱼᱟ᱾ ᱟᱫᱚ ᱛᱤᱦᱤᱧ ᱚᱞ ᱵᱮᱝᱜᱚᱞ ᱥᱴᱩᱰᱮᱱᱴ ᱤᱭᱩᱱᱤᱭᱚᱱ ᱡᱟᱦᱟᱸ ᱫᱚ ᱪᱮᱭᱟᱨᱢᱮᱱ ᱪᱮᱫᱟᱜ ᱵᱮᱱᱟᱣ ᱦᱩᱭᱱᱟ? ᱟᱨ ᱵᱟᱠᱷᱟᱡ ᱢᱟ ᱵᱟᱝ ᱞᱟᱹᱠᱛᱤᱜ ᱠᱟᱱ ᱛᱟᱦᱮᱱᱟ᱾ ᱟᱫᱚ ᱞᱟᱹᱠᱛᱤ ᱨᱮᱱᱟᱜ ᱠᱟᱛᱷᱟ ᱠᱟᱹᱴᱤᱡ ᱵᱚᱱ ᱵᱤᱪᱟᱹᱨᱟ ᱡᱚᱛᱚ ᱦᱚᱲ᱾ ᱟᱹᱞᱤᱧ ᱵᱟᱹᱞᱤᱧ ᱢᱮᱱᱫᱟ ᱟᱹᱞᱤᱧ ᱞᱤᱧ ᱵᱟᱲᱟᱭᱟ, ᱡᱚᱛᱚ ᱠᱚᱜᱮ ᱵᱚᱱ ᱵᱟᱲᱟᱭᱟ, ᱵᱟᱝ ᱵᱚᱱ ᱵᱤᱪᱟᱹᱨ ᱫᱟ᱾ ᱢᱤᱫ ᱠᱟᱛᱷᱟ ᱠᱚ ᱢᱮᱱ ᱠᱟᱫᱟ, "ᱟᱢ ᱜᱮ ᱟᱹᱫᱤᱢ, ᱟᱢ ᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱚᱡ ᱟᱢ ᱫᱚ ᱪᱮᱫᱟᱜ ᱪᱟᱯᱚ ᱡᱩᱲᱩ?" ᱛᱤᱦᱤᱧ ᱪᱮᱫᱟᱜ ᱪᱟᱯᱚ ᱡᱩᱲᱩ? ᱵᱤᱨ ᱵᱚᱭᱦᱟ ᱟᱨ ᱵᱤᱨ ᱵᱟᱱᱴᱟ ᱠᱚ ᱛᱟᱦᱮᱸ ᱠᱟᱱᱟ᱾ ᱥᱮᱫᱟᱭ ᱞᱟᱹᱲᱦᱟᱹᱭ ᱫᱚ ᱵᱚᱭᱦᱟ ᱫᱤᱞ ᱫᱟᱲᱮ, ᱦᱚᱲᱢᱚ ᱫᱟᱲᱮ, ᱱᱟᱦᱟᱜ ᱞᱟᱹᱲᱦᱟᱹᱭ ᱫᱚ ᱵᱚᱭᱦᱟ ᱟᱹᱠᱤᱞ ᱫᱟᱲᱮ, ᱡᱟᱦᱟᱸ ᱫᱚ ᱤᱭᱩᱱᱤᱭᱚᱱᱮ ᱢᱮᱱᱫᱟ᱾ ᱟᱹᱠᱤᱞᱚᱜ ᱢᱮ, ᱟᱹᱠᱤᱞ ᱵᱟᱹᱛᱤ ᱡᱮᱨᱮᱫ ᱢᱮ᱾ ᱟᱢ ᱧᱩᱛᱟᱹᱛ ᱠᱷᱚᱱᱮᱢ ᱢᱟᱨᱥᱟᱞᱟ, ᱛᱚᱵᱮ ᱱᱚᱣᱟ ᱫᱷᱟᱹᱨᱛᱤ ᱨᱮ ᱟᱢ ᱵᱩᱡᱷᱟᱹᱣᱟ ᱤᱧ ᱫᱚ ᱪᱮᱫ ᱞᱮᱠᱟᱱ ᱟᱹᱫᱤᱵᱟᱹᱥᱤ ᱠᱟᱱᱟ᱾ ᱵᱟᱠᱷᱟᱡ ᱛᱮᱦᱮᱧ ᱟᱵᱚ ᱵᱚᱱ ᱩᱭᱦᱟᱹᱨ ᱫᱟ, ᱟᱹᱫᱤᱵᱟᱹᱥᱤ ᱫᱚ ᱥᱮᱫᱟᱭ ᱫᱚᱠᱚ ᱛᱟᱦᱮᱸ ᱠᱟᱱᱟ ᱵᱤᱨ ᱵᱟᱱᱴᱟ, ᱟᱨ ᱱᱟᱦᱟᱜ ᱠᱚᱫᱚ ᱠᱚ ᱛᱟᱦᱮᱱ ᱠᱟᱱᱟ ᱪᱤᱞᱤ? ᱧᱩ ᱞᱟᱝᱴᱟ᱾ ᱵᱟᱝ, ᱥᱮᱫᱟᱭ ᱠᱚᱫᱚ ᱠᱚ ᱛᱟᱦᱮᱸ ᱠᱟᱱᱟ ᱵᱚᱭᱦᱟ ᱵᱤᱨ ᱵᱟᱱᱴᱟ, ᱱᱤᱦᱟᱜ ᱠᱚᱫᱚ ᱠᱚ ᱦᱩᱭᱩᱜ ᱠᱟᱱᱟ ᱧᱩ ᱞᱟᱝᱴᱟ᱾ ᱯᱨᱚᱢᱟᱱᱚᱜ ᱠᱟᱱᱟ, ᱵᱤ.ᱮ ᱯᱟᱥ ᱠᱟᱨ ᱦᱚᱸᱭ ᱧᱩ ᱞᱟᱝᱴᱟᱣ ᱠᱟᱱᱟ᱾ ᱯᱨᱚᱢᱟᱱ ᱧᱮᱞ ᱠᱟᱹᱧ, ᱥᱟᱶᱛᱟᱧ ᱥᱩᱥᱟᱹᱨ ᱟᱠᱟᱫ, 2013 ᱠᱷᱚᱱ ᱳᱭᱮᱥᱴ ᱵᱮᱝᱜᱚᱞ ᱨᱮᱱ ᱯᱨᱮᱥᱤᱰᱮᱱᱴ ᱤᱧ ᱛᱟᱦᱮᱸ ᱠᱟᱱᱟ᱾ ᱛᱤᱦᱤᱧ ᱫᱚ ᱪᱮᱫ ᱤᱧ ᱪᱮᱧᱡᱽ ᱠᱮᱫᱟ? ᱛᱷᱚᱲᱟ ᱜᱟᱱ ᱚᱸᱰᱮ ᱠᱷᱚᱱ ᱯᱨᱮᱥᱤᱰᱮᱱᱴ ᱠᱷᱚᱱ ᱪᱮᱭᱟᱨᱢᱮᱱ ᱠᱟᱱᱟ᱾ ᱛᱷᱚᱲᱟᱧ ᱛᱮᱭᱟᱨᱮᱱ ᱛᱮ, ᱵᱟᱠᱷᱟᱡ ᱵᱟᱹᱧ ᱪᱮᱭᱟᱨᱢᱮᱱ ᱫᱟᱲᱮ ᱠᱚᱣᱟ᱾ ᱟᱫᱚ ᱚᱱᱟᱜᱤᱧ ᱞᱟᱹᱭᱟ, ᱪᱮᱫ ᱞᱮᱠᱟ ᱠᱚ ᱧᱩ ᱞᱟᱝᱴᱟᱜ ᱠᱟᱱ ᱛᱟᱵᱚᱱᱟ᱾ ᱟᱞᱚᱯᱮ ᱨᱟᱸᱜᱟᱜ ᱛᱟᱵᱚᱱᱟ ᱠᱩᱲᱤ ᱠᱚᱲᱟ ᱫᱚ, ᱪᱮᱫᱟᱜ ᱥᱮ ᱵᱟᱝ ᱵᱟᱲᱟᱭ ᱛᱮᱵᱚᱱ ᱧᱩ ᱞᱟᱝᱴᱟᱣ ᱠᱟᱱᱟ᱾ ᱟᱹᱭᱩᱨᱤᱭᱟᱹ ᱵᱟᱝᱛᱮ᱾ ᱪᱮᱫ ᱛᱮ? ᱟᱹᱭᱩᱨᱤᱭᱟᱹ ᱵᱟᱝᱛᱮ᱾ ᱥᱮᱫᱟᱭ ᱞᱟᱹᱲᱦᱟᱹᱭ ᱵᱚᱭᱦᱟ ᱫᱤᱞ ᱫᱟᱲᱮ ᱢᱮᱱ ᱫᱟᱠᱚ, ᱱᱟᱦᱟᱜ ᱞᱟᱹᱲᱦᱟᱹᱭ ᱵᱚᱭᱦᱟ ᱟᱹᱠᱤᱞ ᱫᱟᱲᱮ᱾ ᱚᱱᱟᱜᱮ ᱪᱮᱫ ᱠᱚ ᱢᱮᱱᱫᱟ, ᱥᱟᱱᱛᱟᱲᱟᱜ best of the world language ᱤᱭᱟᱹ ᱵᱳᱨᱰᱤᱝ ᱮ ᱚᱞ ᱠᱟᱫᱟ᱾ ᱵᱨᱤᱴᱤᱥ ᱥᱚᱨᱠᱟᱨᱮ ᱚᱞ ᱦᱚᱴᱚ ᱠᱟᱫᱟ, Santali of the best language world ᱨᱮᱱᱟᱜ᱾ ᱟᱨ ᱟᱵᱚ ᱫᱚᱵᱚᱱ ᱢᱮᱱᱫᱟ, "I am best", ᱧᱩ ᱵᱩᱞ ᱠᱟᱛᱮᱢ ᱞᱟᱹᱭᱟᱹᱜ ᱠᱟᱱᱟ᱾ ᱛᱟᱦᱚᱞᱮ ᱵᱚᱭᱦᱟ, ᱚᱠᱟ ᱟᱲᱮ ᱨᱮ ᱢᱮᱱᱟᱜ ᱵᱚᱱᱟ? ᱤᱧ ᱢᱮᱱᱟ, ᱤᱧ ᱴᱷᱮᱱ ᱯᱨᱚᱢᱟᱱ ᱢᱮᱱᱟᱜᱼᱟ᱾ ᱤᱧ ᱵᱟᱹᱧ ᱢᱮᱱᱫᱟ, ᱟᱵᱚ ᱟᱹᱫᱤᱵᱟᱹᱥᱤ ᱠᱟᱱᱟ ᱵᱚᱱ᱾ ᱤᱧ ᱴᱷᱮᱱ ᱱᱤᱛᱚᱜ ᱯᱷᱟᱭᱤᱞ ᱨᱮ ᱯᱨᱚᱢᱟᱱ ᱢᱮᱱᱟᱜᱼᱟ, ᱪᱮᱫ ᱞᱮᱠᱟᱱ ᱟᱹᱫᱤᱵᱟᱹᱥᱤ ᱠᱟᱱᱟ ᱵᱚᱱ᱾ ᱯᱨᱚᱢᱟᱱ ᱪᱷᱟᱲᱟ ᱵᱟᱹᱧ ᱨᱚᱲᱟ, ᱟᱨ ᱯᱨᱚᱢᱟᱱ ᱪᱷᱟᱲᱟ ᱪᱮᱭᱟᱨᱢᱮᱱ ᱨᱮᱫᱚ ᱵᱟᱹᱧ ᱫᱩᱲᱩᱵᱚᱜᱼᱟ᱾ ᱪᱮᱫᱟᱜ? ᱥᱟᱱᱛᱟᱲ ᱡᱮᱜᱮᱛ ᱵᱤᱨᱫᱟᱹᱜᱟᱲ ᱥᱩᱨᱡᱚ ᱥᱤᱝ ᱵᱮᱥᱨᱟᱧ ᱥᱟᱨᱦᱟᱣᱮᱭᱟ᱾ ᱩᱱᱤ ᱜᱮᱭ ᱢᱮᱱ ᱠᱮᱫᱟ, "ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱵᱟᱹᱛᱤ ᱟᱢ ᱡᱮᱨᱮᱫ ᱢᱮ, ᱛᱚᱵᱮ ᱜᱮ ᱥᱚᱢᱟᱡᱽ ᱫᱚ ᱢᱟᱨᱥᱟᱞᱚᱜ ᱛᱟᱢᱟ, ᱟᱨ ᱵᱟᱠᱷᱟᱱ ᱵᱤ ᱮ ᱯᱟᱥ ᱠᱟᱛᱮᱢ ᱜᱤᱛᱤᱡ ᱟᱠᱟᱱᱟ ᱫᱟᱢᱯᱟ ᱫᱟᱲᱟᱝ ᱧᱩ ᱵᱩᱞ ᱦᱚᱲ ᱞᱮᱠᱟ᱾" ᱟᱫᱚ ᱪᱮᱫ ᱦᱩᱭᱩᱜᱼᱟ ᱵᱚᱭᱦᱟ? ᱟᱢ ᱯᱟᱲᱦᱟᱣ ᱱᱟ, ᱟᱢ ᱢᱚᱛᱚ ᱵᱳᱭᱮᱢ ᱯᱟᱲᱦᱟᱣ ᱚᱲᱮᱡ ᱠᱮᱫᱟ᱾ ᱢᱤᱫ ᱦᱚᱲ ᱫᱚ ᱞᱟᱹᱭ ᱵᱟᱢ ᱞᱟᱹᱭ ᱫᱟᱲᱮᱭᱟᱜ ᱠᱚᱣᱟ ᱪᱮᱫ ᱦᱩᱭᱱᱟ᱾ ᱟᱢᱟᱜ ᱵᱚᱦᱚᱜ ᱨᱮᱫᱚ ᱡᱟᱦᱟᱸ ᱢᱤᱫᱴᱮᱱ ᱪᱮᱫ ᱠᱚ ᱢᱮᱱᱫᱟ, ᱦᱩᱲᱩ ᱵᱚᱞᱮ ᱠᱚ ᱨᱚᱦᱚᱭ ᱟᱠᱟᱜᱼᱟ, ᱛᱚ ᱟᱯᱷᱚᱨ ᱜᱟᱹᱰᱤ ᱵᱚᱭᱦᱟ ᱵᱚᱱ ᱟᱯᱷᱚᱨ ᱫᱟ ᱛᱚ, ᱟᱯᱷᱚᱨ ᱫᱟᱵᱚᱱ, ᱠᱤᱱᱛᱩ ᱚᱞᱚᱜ ᱯᱟᱲᱦᱟᱜ ᱨᱮᱱᱟᱜ ᱟᱯᱷᱚᱨ ᱜᱟᱹᱰᱤ ᱢᱮᱱᱟᱜᱼᱟ ᱠᱤ? ᱤᱧ ᱢᱟ ᱵᱟᱹᱧ ᱧᱮᱞ ᱧᱟᱢᱮᱫ᱾ ᱚᱱᱟᱛᱮ ᱟᱯᱷᱚᱨ ᱜᱟᱹᱰᱤᱧ ᱵᱮᱱᱟᱣ ᱠᱮᱫᱟ ᱱᱚᱜᱼᱚᱭ᱾ ᱟᱨ ᱡᱟᱦᱟᱸ ᱠᱚ ᱦᱮᱡ ᱟᱠᱟᱱᱟ ᱜᱚᱝᱜᱟᱨᱟᱢᱯᱩᱨ ᱩᱞ ᱜᱷᱩᱴᱩ, ᱚᱸᱰᱮ ᱦᱚᱸ ᱢᱤᱫᱴᱮᱱ ᱟᱯᱷᱚᱨ ᱜᱟᱹᱰᱤ᱾ ᱟᱫᱚ ᱩᱱ ᱡᱚᱠᱷᱟᱡ ᱜᱮᱠᱚ ᱢᱮᱱᱫᱟ, "ᱟᱢ ᱜᱮ ᱟᱹᱫᱤᱢ, ᱟᱢ ᱜᱮ ᱤᱛᱟᱹ ᱦᱩᱲᱩ, ᱜᱮᱞᱮ ᱵᱤᱞᱤ ᱡᱚᱠᱷᱟᱡ ᱫᱚ ᱟᱢ ᱜᱮ ᱦᱟᱹᱴᱤᱧ ᱡᱚᱠᱷᱟᱡ ᱪᱮᱫᱟᱜ ᱪᱟᱯᱚ ᱡᱩᱲᱩ?" ᱛᱤᱱᱟᱹᱜ ᱵᱚᱭᱦᱟ ᱞᱩᱲᱩ ᱜᱮᱭᱟᱢ ᱥᱮ ᱵᱩᱫᱽᱫᱷᱤ ᱜᱮᱭᱟ? ᱟᱯᱷᱚᱨ ᱜᱟᱹᱰᱤ ᱵᱟᱝ ᱛᱟᱦᱮᱱ ᱠᱷᱟᱱ ᱫᱚ ᱚᱠᱟᱨᱮ ᱦᱩᱲᱩ ᱫᱚ ᱢᱚᱡᱽ ᱫᱚᱢ ᱟᱯᱷᱚᱨᱟ? ᱤᱛᱟᱹ ᱵᱟᱝ ᱠᱷᱟᱱ ᱫᱚ ᱤᱛᱟᱹ ᱢᱟ ᱨᱚᱢᱮ ᱨᱚᱢᱮ ᱛᱟᱢ ᱟᱨ ᱯᱷᱚᱞᱚᱱᱮᱢ ᱠᱷᱚᱡᱚᱜ ᱠᱟᱱᱟ ᱞᱟᱹᱴᱩ ᱯᱳᱞᱴᱤ ᱵᱚᱥᱛᱟ ᱨᱮ ᱦᱩᱭᱩᱜᱼᱟ? ᱟᱨ ᱛᱤᱦᱤᱧ ᱟᱵᱚᱣᱟᱜ ᱥᱤᱠᱷᱱᱟᱹᱛ ᱜᱮ ᱱᱚᱝᱠᱟ ᱦᱩᱭ ᱟᱠᱟᱱᱟ᱾ ᱛᱤᱦᱤᱧ ᱱᱚᱝᱠᱟᱱ ᱤᱛᱩᱱ ᱟᱥᱲᱟ ᱨᱮ ᱤᱧ ᱦᱟᱦᱟᱲᱟᱧ ᱟᱹᱭᱠᱟᱹᱣ ᱠᱮᱫᱟ᱾ 50 ᱨᱮ ᱵᱤᱱᱟᱹ ᱧᱮᱞᱛᱮ 50 ᱠᱚ ᱚᱞ ᱠᱮᱫᱟ᱾ ᱛᱟᱦᱚᱞᱮ ᱥᱮᱫᱟᱭ ᱠᱷᱚᱱ ᱡᱩᱫᱤ ᱚᱱᱠᱟ ᱠᱚ ᱯᱟᱲᱦᱟᱣ ᱠᱚᱣᱟ, ᱱᱤᱛ 100 ᱨᱮ 100 ᱠᱚ ᱮᱱᱥᱟᱨ ᱠᱮᱛᱟ ᱵᱚᱱᱟ᱾ ᱟᱫᱚ ᱵᱟᱝᱞᱟᱢ ᱯᱟᱲᱦᱟᱣ ᱦᱚᱪᱚᱭᱮᱫᱮ ᱠᱟᱱᱟ, ᱩᱱᱤ ᱢᱟ ᱠᱟᱬᱟ ᱦᱚᱲ ᱞᱮᱠᱟ 5 ᱵᱚᱪᱷᱚᱨᱮ ᱪᱟᱞᱟᱜ ᱠᱟᱱᱟ᱾ ᱟᱫᱚ ᱛᱷᱚᱲᱟ ᱜᱟᱱ ᱢᱮᱫ ᱵᱷᱩᱥᱟᱹᱲ ᱮᱱ ᱛᱟᱭᱟ, ᱟᱫᱚᱢ ᱢᱮᱱᱫᱟ, "ᱪᱮᱫ ᱠᱮᱫ ᱛᱤᱧᱟᱹᱭ, ᱯᱟᱭᱤᱯ ᱨᱮᱭ ᱩᱞᱴᱤᱭᱮᱱᱟ᱾" ᱠᱟᱬᱟ ᱦᱚᱲ᱾ ᱟᱨ ᱟᱢᱟᱜ ᱤᱛᱩᱱ ᱟᱥᱲᱟ, ᱟᱢᱟᱜ ᱥᱟᱱᱛᱟᱞᱤ ᱵᱷᱟᱥᱟ ᱫᱚ ᱜᱚᱜᱚ ᱜᱮ ᱡᱟᱱᱟᱢ ᱯᱩᱴᱟᱹ ᱥᱟᱶᱛᱮ ᱟᱢᱟᱜ ᱵᱷᱟᱥᱟ ᱫᱚᱭ ᱡᱟᱱᱟᱢ ᱛᱟᱨᱟᱣ ᱟᱠᱟᱫ ᱢᱮᱭᱟ᱾ ᱪᱮᱫ ᱠᱚ ᱢᱮᱛᱟᱜ ᱠᱟᱱᱟ? ᱡᱟᱱᱟᱢ ᱟᱲᱟᱝ᱾ ᱡᱟᱱᱟᱢ ᱟᱲᱟᱝ ᱱᱤᱫᱷᱟᱹᱱ ᱨᱮᱦᱚᱸ ᱚᱱᱟᱜᱮ ᱢᱟᱲᱟᱝᱟ ᱥᱮ ᱞᱟᱹᱴᱩᱣᱟ, ᱟᱨ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱟᱨ ᱵᱚᱱ ᱦᱟᱨᱟ ᱵᱩᱨᱩᱜ ᱠᱟᱱᱟ, ᱟᱫᱚ ᱢᱮᱱᱫᱟ ᱟᱭᱳ ᱜᱚ, ᱟᱨ ᱫᱤᱠᱩ ᱢᱮᱱᱫᱟ ᱢᱟ ᱜᱮ, ᱪᱮᱫᱟᱜ ᱢᱤᱞᱟᱹᱜᱼᱟ? ᱪᱷᱩᱴᱠᱤ ᱟᱭᱳᱢ ᱜᱚᱜᱚᱣᱟᱭ ᱠᱟᱱ ᱫᱚ ᱪᱤᱠᱟᱹᱛᱮ ᱵᱚᱭᱦᱟ ᱟᱢ ᱫᱚ ᱜᱚᱜᱚ ᱫᱚ ᱜᱤᱫᱽᱨᱟᱹ ᱢᱮᱱᱛᱮ ᱟᱫᱚᱨ ᱢᱮᱭᱟ? ᱢᱟᱥᱮ ᱵᱤᱪᱟᱹᱨ ᱟᱵᱚᱱ᱾ ᱟᱨᱦᱚᱸ ᱵᱚᱱ ᱢᱮᱱᱫᱟ ᱵᱟᱝᱞᱟ ᱛᱮ ᱵᱚᱞᱚ᱾ ᱪᱮᱱᱟᱭᱟ ᱵᱚᱞᱚ ᱠᱟᱛᱷᱟ ᱫᱚ ᱪᱮᱫ ᱵᱩᱡᱷᱟᱹᱣᱟ? ᱚᱲᱟᱜ ᱵᱚᱞᱚᱜ ᱥᱮ ᱪᱮᱫ ᱨᱚᱲ?